ᱱᱚᱛᱮ ᱨᱮᱫᱚ ᱠᱚ ᱜᱮᱫᱮᱫ ᱛᱟᱞᱮᱭᱟ, ᱜᱮᱫᱮᱜᱼᱟ ᱠᱚ ᱡᱤᱞ ᱱᱟᱣᱟ ᱥᱟᱞ ᱨᱮ᱾ ᱱᱚᱛᱮ ᱨᱮᱫᱚ ᱠᱚ ᱵᱮᱱᱟᱣᱮᱫᱼᱟ, ᱯᱩᱨᱤ ᱠᱚ ᱨᱤᱫᱮᱜᱼᱟ᱾ ᱟᱨ ᱱᱚᱛᱮ ᱨᱮᱫᱚ ᱠᱚ ᱫᱟᱠᱟ ᱞᱮ ᱪᱚᱸᱫᱟ ᱟᱠᱟᱫᱼᱟ, ᱱᱚᱛᱮ ᱨᱮᱫᱚ ᱤᱥᱤᱱᱚᱜ ᱠᱟᱱᱟ ᱦᱟᱸᱜ ᱡᱟᱹᱱᱤᱡ, ᱵᱟᱞᱮ ᱵᱟᱲᱟᱭᱟ᱾ ᱟᱫᱚ ᱤᱭᱟᱹ ᱞᱮ ᱫᱚᱦᱚ ᱠᱟᱜᱼᱟ, ᱱᱚᱰᱮ ᱞᱮ ᱪᱷᱟᱠᱟᱣ ᱞᱟᱹᱜᱤᱫ ᱦᱟᱸᱜ᱾ ᱪᱷᱟᱠᱟᱣ ᱞᱟᱹᱜᱤᱫ ᱵᱟᱝ, ᱪᱷᱟᱠᱟᱣ᱾ ᱪᱷᱟᱠᱟᱣᱮᱫᱼᱟ ᱞᱮ᱾ ᱱᱚᱜᱼᱚᱭ ᱥᱩᱱᱩᱢ ᱨᱮ ᱠᱷᱟᱸᱡᱚᱭᱮᱫᱼᱟᱭ ᱫᱤᱫᱤ ᱦᱚᱲ, ᱩᱭ ᱛᱟᱨᱟᱜ᱾ ᱱᱚᱛᱮ ᱨᱮᱫᱚ ᱞᱮ ᱤᱥᱤᱱ ᱟᱠᱟᱫᱼᱟ᱾ ᱟᱨ ᱵᱟᱨ ᱦᱚᱲ ᱫᱚ ᱤᱭᱟᱹ ᱠᱤᱱ ᱪᱟᱞᱟᱣ ᱠᱟᱱᱟ ᱥᱟᱦᱟᱱ ᱟᱹᱜᱩ᱾ ᱱᱚᱰᱮ ᱫᱚ ᱵᱟᱭ ᱡᱩᱞᱩᱜ ᱠᱟᱱ ᱛᱟᱞᱮᱭᱟ ᱡᱟᱹᱥᱛᱤ᱾ ᱱᱚᱜᱼᱚᱭ ᱱᱚᱰᱮ ᱫᱚᱠᱚ ᱵᱮᱱᱟᱣᱮᱫᱼᱟ, ᱟᱹᱰᱤ ᱡᱳᱨᱥᱳᱨ ᱠᱚ ᱪᱷᱩᱴᱟᱹᱣ ᱟᱠᱟᱱ ᱛᱟᱞᱮᱭᱟ᱾ ᱦᱟᱱᱛᱮ ᱨᱮᱫᱚ ᱡᱤᱞ ᱠᱚᱠᱚ ᱜᱮᱫᱮᱜᱼᱟ ᱱᱟᱣᱟ ᱥᱟᱞ ᱨᱮ᱾ ᱱᱚᱜᱼᱚ ᱱᱚᱣᱟ ᱠᱚᱫᱚ ᱥᱚᱨᱚᱧᱡᱟᱢ ᱠᱚ ᱛᱟᱞᱮ 2024 ᱨᱮᱱᱟᱜ ᱠᱟᱱᱟ ᱦᱟᱸᱜ ᱱᱚᱣᱟ ᱫᱚ᱾ 23 ᱨᱮᱱᱟᱜ ᱫᱚ ᱦᱟᱸᱜ ᱟᱞᱚᱯᱮ ᱢᱚᱱᱮ ᱛᱟᱵᱚᱱᱟ ᱦᱟᱸᱜ᱾ ᱱᱚᱜᱼᱚᱭ ᱠᱚ ᱧᱮᱞᱚᱜ, ᱱᱩᱭ ᱫᱤᱫᱤ ᱦᱚᱲ ᱱᱚᱰᱮ ᱪᱷᱟᱠᱟᱭᱮᱫ ᱛᱟᱞᱮᱭᱟᱭ᱾ ᱟᱨ ᱱᱚᱛᱮ ᱨᱮᱫᱚ ᱫᱤᱫᱤ ᱠᱚᱜᱮ ᱠᱚ ᱪᱷᱩᱴᱟᱹᱣ ᱠᱟᱱ ᱛᱟᱞᱮᱭᱟ, ᱵᱤᱴᱤ ᱠᱚ, ᱢᱟᱹᱭ ᱠᱚ᱾ ᱦᱟᱱᱮ ᱦᱟᱱᱛᱮ ᱨᱮᱫᱚ ᱥᱟᱦᱟᱱ ᱠᱤᱱ ᱟᱹᱜᱩᱭᱮᱫᱼᱟ ᱩᱱᱠᱤᱱ ᱵᱟᱨ ᱦᱚᱲ, ᱧᱮᱞᱚᱜ ᱠᱟᱱ ᱜᱮᱭᱟ ᱠᱤᱱ ᱯᱟᱞᱮ ᱦᱟᱸᱜ, ᱧᱮᱧᱟᱢᱮᱫ ᱠᱤᱱ ᱜᱮᱭᱟ ᱯᱮ᱾ ᱟᱹᱰᱤ ᱥᱟᱺᱜᱤᱧ ᱠᱷᱚᱱ ᱠᱤᱱ ᱟᱹᱜᱩᱭᱮᱫᱼᱟ᱾ ᱟᱹᱰᱤ ᱵᱤᱨ ᱵᱷᱤᱛᱤᱨ ᱞᱮ ᱦᱮᱡ ᱟᱠᱟᱱᱟ᱾ ᱱᱚᱜᱼᱚᱭ ᱵᱤᱨ ᱵᱷᱤᱛᱤᱨ ᱨᱮᱜᱮ ᱞᱮ ᱢᱮᱱᱟᱜ ᱞᱮᱭᱟ ᱦᱟᱸᱜ ᱱᱤᱛᱚᱜ ᱫᱚ᱾ ᱦᱟᱱᱮ ᱦᱟᱱᱛᱮ ᱨᱮᱫᱚ ᱢᱮᱨᱚᱢ ᱜᱩᱯᱤ, ᱰᱟᱹᱝᱨᱤ ᱜᱩᱯᱤ ᱠᱚ ᱢᱮᱱᱟᱜ ᱠᱚᱣᱟ᱾ ᱱᱚᱜᱼᱚᱭ ᱱᱚᱝᱠᱟᱛᱮ ᱞᱩᱜᱽᱲᱤ ᱠᱚᱞᱮ ᱛᱟᱥᱮ ᱠᱟᱜᱼᱟ᱾ ᱩᱱᱠᱤᱱ ᱵᱟᱨ ᱦᱚᱲ ᱠᱤᱱ ᱦᱮᱡ ᱟᱠᱟᱱᱟ, ᱥᱟᱦᱟᱱ ᱟᱹᱜᱩ ᱠᱷᱚᱱᱟᱜ ᱠᱤᱱ ᱨᱩᱣᱟᱹᱲ ᱦᱮᱡ ᱮᱱᱟ᱾ ᱚᱱᱮ ᱚᱱᱟ ᱫᱚ ᱠᱩᱧ ᱠᱟᱱᱟ, ᱚᱱᱮ ᱚᱸᱰᱮ ᱦᱟᱸᱜ ᱞᱮ ᱩᱢᱩᱜᱼᱟ ᱫᱷᱤᱱᱟᱹᱝ᱾ ᱟᱹᱣᱨᱤ ᱩᱢ ᱵᱟᱲᱟ ᱠᱟᱛᱮ ᱦᱟᱸᱜ ᱞᱮ ᱡᱚᱢᱟ᱾ ᱟᱫᱚ ᱱᱚᱰᱮ ᱠᱷᱚᱱ ᱦᱟᱸᱜ ᱞᱮ ᱥᱮᱱᱚᱜᱼᱟ, ᱱᱚᱣᱟ ᱵᱤᱨ ᱵᱷᱤᱛᱤᱨ ᱫᱚ ᱦᱟᱸᱜ ᱵᱟᱞᱮ ᱛᱟᱦᱮᱱᱟ᱾ ᱵᱟᱠᱷᱟᱱ ᱦᱟᱸᱜ ᱞᱮ ᱵᱟᱥᱟᱜᱼᱟ, ᱦᱩᱭ ᱦᱚᱸ ᱫᱟᱲᱮᱭᱟᱜᱼᱟ᱾ ᱛᱮᱦᱮᱧ ᱟᱹᱣᱨᱤ ᱦᱩᱭᱩᱜᱼᱟ᱾ ᱦᱚᱸᱜᱼᱚᱭ ᱛᱤᱱᱟᱹᱜ ᱵᱟᱡᱟᱜ ᱠᱟᱱᱟ ᱚᱱᱟ ᱢᱟ ᱵᱟᱹᱧ ᱞᱟᱹᱭ ᱞᱮᱫ ᱫᱚ᱾ 1ᱴᱟ ᱜᱟᱱ, 1ᱴᱟ ᱜᱟᱱ ᱵᱟᱡᱟᱜ ᱠᱟᱱᱟ, ᱟᱹᱣᱨᱤ ᱦᱩᱭᱩᱜᱼᱟ ᱦᱟᱸᱜ᱾ ᱟᱫᱚ ᱦᱩᱭ ᱞᱮᱱᱠᱷᱟᱱ ᱦᱟᱸᱜ ᱞᱮ ᱯᱩᱨᱟᱹ ᱦᱚᱸᱜᱼᱚᱭ ᱠᱚ ᱪᱷᱩᱴᱟᱹᱣ ᱠᱟᱱ ᱛᱟᱞᱮᱭᱟ᱾ ᱱᱩᱠᱤᱱ ᱫᱚ ᱥᱟᱦᱟᱱ ᱟᱹᱜᱩ ᱠᱤᱱ ᱪᱟᱞᱟᱣ ᱞᱮᱱᱟ᱾ ᱱᱚᱜᱼᱚ ᱱᱚᱰᱮ ᱫᱚ ᱜᱮᱫᱮᱜᱼᱟᱭ ᱱᱩᱭ ᱤᱧ ᱠᱟᱠᱟ, ᱱᱚᱰᱮ ᱪᱷᱩᱴᱟᱹᱣ ᱠᱟᱱᱟᱭ᱾ ᱱᱚᱜᱼᱚᱭ 2024 ᱨᱮᱱᱟᱜ ᱦᱚᱸᱜᱼᱚ ᱱᱚᱝᱠᱟ ᱦᱟᱸᱜ ᱞᱮ ᱵᱮᱱᱟᱣᱮᱜᱼᱟ᱾ ᱩᱱᱠᱤᱱ ᱫᱚ ᱵᱤᱴᱤ ᱛᱤᱠᱤᱱ ᱱᱚᱰᱮ ᱠᱤᱱ ᱛᱤᱸᱜᱩ ᱟᱠᱟᱱ ᱛᱟᱞᱮᱭᱟ᱾ ᱱᱚᱜᱼᱚᱭ ᱥᱟᱦᱟᱱ ᱠᱚᱠᱚ ᱟᱹᱜᱩ ᱠᱟᱜᱼᱟ ᱦᱟᱸᱜ᱾ ᱚᱱᱮ ᱦᱳᱭ, ᱞᱟᱜᱟ ᱟᱹᱜᱩ ᱠᱚᱢᱮ ᱦᱟᱸᱜ ᱱᱚᱛᱮ ᱜᱮ᱾ ᱱᱚᱛᱮ ᱠᱚ ᱪᱷᱩᱴᱟᱹᱣ ᱠᱟᱱ ᱛᱟᱞᱮᱭᱟ᱾ ᱤᱧ ᱦᱚᱸ ᱢᱟ᱾ ᱦᱳᱭ, ᱱᱮ᱾ ᱤᱧ ᱪᱷᱟᱠᱟᱣᱟ ᱦᱟᱸᱜ᱾ ᱫᱤ, ᱫᱤ, ᱤᱧ ᱤᱭᱟᱹᱭᱟ ᱦᱟᱸᱜ ᱚᱱᱟ ᱫᱚ᱾ ᱟᱢ ᱫᱮᱠᱷᱟᱣ ᱫᱷᱟᱨᱟᱜ ᱢᱮ, ᱱᱚᱜᱼᱚᱭ ᱤᱧ ᱧᱮᱞᱚᱜ ᱠᱟᱱ ᱜᱮᱭᱟ ᱢᱤᱫᱴᱮᱡ ᱛᱮ᱾ ᱦᱮᱸ᱾ ᱵᱟᱝ ᱜᱮ, ᱚᱱᱠᱟ ᱫᱚ᱾ ᱱᱚᱜᱼᱚᱭ ᱱᱚᱣᱟ ᱠᱚᱨᱮ ᱢᱮᱱᱟᱜ ᱠᱚᱣᱟ᱾ ᱦᱮᱸ, ᱱᱚᱣᱟ ᱨᱮᱱᱟᱜ ᱵᱟᱹᱧ ᱧᱮᱞ ᱟᱠᱟᱱᱟ᱾ ᱥᱟᱵ ᱢᱮ, ᱥᱟᱵ ᱢᱮ, ᱥᱟᱵ ᱢᱮ᱾ ᱱᱚᱜᱼᱚᱭ ᱱᱚᱝᱠᱟ ᱞᱮ ᱪᱷᱟᱠᱟᱣᱮᱫᱼᱟ ᱦᱟᱸᱜ ᱱᱚᱣᱟ ᱨᱮᱱᱟᱜ, ᱱᱮ, ᱱᱮ᱾ ᱱᱚᱝᱠᱟ ᱞᱮ ᱪᱷᱟᱠᱟᱣᱮᱫᱼᱟ ᱦᱟᱸᱜ, ᱦᱚᱸᱜᱼᱚᱭ᱾ ᱪᱷᱩᱴᱟᱹᱣ ᱠᱟᱹᱱᱟᱹᱧ ᱦᱟᱸᱜ ᱤᱧ ᱜᱮ᱾ ᱚᱱᱟ ᱦᱟᱱᱮ ᱚᱱᱟ ᱠᱚ ᱤᱭᱟᱹ᱾ ᱱᱚᱜᱼᱚ ᱱᱚᱝᱠᱟᱧ ᱪᱷᱩᱴᱟᱹᱣ ᱠᱟᱱᱟ ᱦᱟᱸᱜ ᱟᱹᱰᱤ ᱤᱭᱟᱹ ᱜᱮ᱾ ᱱᱚᱜᱼᱚᱭ ᱤᱧ ᱪᱷᱟᱠᱟᱣᱮᱫᱼᱟ ᱦᱟᱸᱜ᱾ ᱟᱫᱚ ᱯᱩᱨᱟᱹ ᱦᱟᱸᱜ ᱱᱟᱣᱟ ᱥᱟᱞ ᱨᱮ ᱡᱚᱢ ᱞᱮ ᱦᱟᱸᱜ᱾ ᱟᱫᱚ ᱞᱟᱹᱭ ᱢᱮ ᱟᱡ ᱜᱮ, ᱤᱧ ᱫᱚ ᱵᱟᱭ ᱞᱟᱹᱭᱟ᱾ ᱟᱢ ᱞᱟᱹᱭ ᱢᱮᱥᱮ᱾ ᱚᱱᱟ ᱟᱞᱚᱢ ᱟᱸᱡᱚᱢ ᱦᱚᱪᱚᱭᱟ᱾ ᱱᱩᱭ ᱫᱚ ᱟᱹᱜᱩᱭᱮᱫ ᱛᱟᱞᱮᱭᱟᱭ ᱟᱨ ᱞᱮ ᱪᱷᱟᱠᱟᱣ ᱦᱚᱨᱟᱭᱮᱫᱼᱟ ᱦᱟᱸᱜ᱾ ᱢᱚᱴᱟᱢᱩᱴᱤ ᱟᱫᱷᱟ ᱜᱟᱱ ᱫᱚᱞᱮ ᱦᱩᱭ ᱠᱟᱜᱼᱟ ᱯᱟᱞᱮᱱ ᱦᱟᱸᱜ᱾ ᱟᱨ ᱟᱫᱷᱟ ᱜᱟᱱ ᱫᱚ ᱢᱮᱱᱟᱜ ᱜᱮᱭᱟ ᱯᱟᱞᱮᱱ ᱦᱟᱸᱜ᱾ ᱦᱳᱭ᱾ ᱱᱚᱜᱼᱚᱭ ᱱᱩᱱ ᱥᱮᱬᱟ ᱦᱟᱸᱜ ᱛᱮᱞᱮ ᱪᱷᱟᱠᱟᱣᱮᱫᱼᱟ᱾ ᱟᱨ ᱱᱟᱦᱟᱜ ᱱᱚᱣᱟ ᱫᱚ ᱫᱟᱠᱟ ᱠᱟᱱ ᱛᱟᱞᱮᱭᱟ᱾ ᱱᱚᱜᱼᱚᱭ᱾ ᱦᱮᱸ, ᱟᱞᱚ ᱯᱮ ᱞᱟᱸᱫᱟᱭᱟ, ᱵᱟᱠᱷᱟᱱ ᱚᱸᱰᱮ ᱠᱚ ᱟᱸᱡᱚᱢᱟ ᱦᱟᱸᱜ᱾ ᱱᱚᱜᱼᱚᱭ ᱛᱟᱞᱮ ᱫᱟᱠᱟ᱾ ᱟᱹᱰᱤ ᱥᱟᱸᱜᱮ ᱜᱮᱭᱟᱞᱮ, ᱚᱱᱟ ᱪᱤᱠᱟᱹ ᱰᱷᱮᱨ ᱜᱮ ᱫᱟᱠᱟ ᱦᱟᱸᱜ ᱟᱞᱮ᱾ ᱟᱨ ᱱᱚᱣᱟ ᱫᱚ, ᱚᱱᱟ ᱫᱚ ᱟᱞᱚᱢ ᱧᱮᱞ ᱦᱚᱪᱚᱭᱟ᱾ ᱵᱟᱠᱷᱟᱱ ᱠᱚ ᱞᱟᱹᱭᱟ, "ᱪᱮᱫ ᱞᱮᱠᱟ ᱠᱚ ᱫᱟᱠᱟ ᱩᱛᱩᱭᱮᱫᱼᱟ ᱱᱩᱠᱩ ᱫᱚ?" ᱪᱷᱟᱠᱟ᱾ ᱥᱮᱸᱜᱮᱞ ᱢᱟ ᱵᱟᱭ ᱡᱩᱞᱩᱜ ᱠᱟᱱ ᱢᱟ᱾ ᱥᱟᱦᱟᱱ ᱠᱚ ᱛᱟᱞᱮ ᱪᱟᱵᱟ ᱟᱠᱟᱱᱟ, ᱟᱹᱰᱤ ᱤᱭᱟᱹ ᱜᱮ, ᱚᱵᱷᱟᱵᱽ ᱜᱮᱞᱮ ᱴᱷᱤᱠᱟᱹᱭᱮᱫᱼᱟ ᱱᱤᱛᱚᱜ ᱫᱚ᱾ ᱵᱤᱨ ᱜᱟᱡᱟᱲ ᱦᱮᱡ ᱠᱟᱛᱮ ᱚᱵᱷᱟᱵᱽ᱾ ᱦᱚᱸ, ᱵᱤᱨ ᱜᱟᱡᱟᱲ ᱦᱮᱡ ᱠᱟᱛᱮ ᱚᱱᱟ ᱦᱚᱸ ᱟᱹᱰᱤ ᱡᱳᱨ ᱞᱮ ᱚᱵᱷᱟᱵᱮᱱ ᱫᱚ᱾ ᱢᱟ ᱟᱡ ᱜᱮ ᱠᱮᱢᱮᱨᱟ, ᱟᱵᱚ ᱫᱚ ᱵᱟᱝᱟ᱾ ᱟᱡ ᱜᱮ ᱞᱟᱹᱭ ᱠᱟᱫ ᱛᱟᱦᱮᱸᱫ ᱫᱚ᱾ ᱞᱟᱹᱭ ᱢᱮᱱᱟᱜ ᱚᱸᱰᱮ ᱫᱚ, ᱩᱱᱠᱩ ᱫᱚ ᱠᱷᱟᱹᱞᱤ ᱜᱮ ᱧᱮᱞ ᱤᱫᱤ ᱠᱮᱫ ᱦᱚᱸ, ᱪᱮᱫ ᱠᱚ ᱞᱟᱹᱭᱟ? ᱪᱮᱫ ᱤᱧ ᱞᱟᱹᱭᱟ? ᱪᱮᱫ ᱤᱧ ᱞᱟᱹᱭᱟ? ᱡᱚᱛᱚ ᱞᱟᱡᱚᱜ ᱠᱟᱱ ᱛᱟᱢᱟ᱾ ᱦᱳᱭ ᱱᱟ᱾ ᱱᱚᱰᱮ ᱫᱚᱠᱤᱱ ᱨᱤᱫᱮᱫ ᱛᱟᱞᱮᱭᱟ, ᱱᱩᱠᱤᱱ ᱯᱮ ᱧᱮᱞ ᱫᱟᱲᱮᱭᱟᱠᱤᱱ ᱠᱟᱱᱟ᱾ ᱵᱮᱥ ᱧᱚᱜ ᱨᱤᱫ ᱢᱮ᱾ ᱦᱳᱭ᱾ ᱪᱮᱫᱟᱜ ᱵᱟᱢ ᱫᱟᱹᱲ ᱠᱮᱜᱼᱟ? ᱱᱮ, ᱤᱱᱟᱹᱜ ᱜᱮᱵᱚᱱ ᱵᱮᱱᱟᱣᱟ᱾ ᱚ, ᱱᱚᱜᱼᱚᱭ ᱞᱮ ᱵᱮᱱᱟᱣᱮᱫ ᱜᱮᱭᱟ ᱦᱟᱸᱜ᱾ ᱱᱤᱛᱚᱜ ᱫᱚ ᱟᱫᱚ ᱡᱚᱢ ᱡᱚᱢᱚᱜ ᱦᱟᱸᱜ ᱞᱮ᱾ ᱡᱚᱢ ᱡᱚᱢᱚᱜ ᱦᱟᱸᱜ ᱧᱟᱯᱟᱢᱟ᱾ ᱡᱚᱢ ᱡᱚᱦᱚᱜ ᱩᱛᱟᱹᱨ ᱵᱚᱱ ᱧᱟᱯᱟᱢᱟ᱾ ᱟᱫᱚ ᱢᱟ ᱛᱟᱦᱚᱞᱮ᱾ ᱱᱚᱰᱮ ᱜᱮ ᱢᱩᱪᱟᱹᱫ ᱮᱱᱟ᱾ ᱦᱳᱭ᱾